ᱞᱟᱹᱭᱮᱫ ᱛᱟᱦᱮᱸᱫ ᱤᱧ᱾ ᱢᱟ, ᱞᱟᱹᱭ ᱜᱮ ᱟᱹᱣᱨᱤᱢ ᱞᱟᱹᱭᱟ, ᱟᱨᱮᱢ ᱞᱟᱹᱭᱫᱟ ᱞᱟᱹᱭᱮᱫ ᱛᱟᱦᱮᱸᱫ ᱤᱧ᱾ ᱵᱟᱵᱟ, ᱨᱟᱹᱜᱤ ᱜᱚᱫ ᱮᱱᱟᱢ᱾ ᱤᱭᱟᱹ ᱜᱚ, ᱦᱮᱸ᱾ ᱟᱢᱟᱜ ᱱᱚᱣᱟ ᱨᱟᱹᱜᱤ ᱢᱩᱴᱷᱟᱹᱱ ᱧᱮᱞᱛᱮ ᱵᱟᱝ, ᱯᱟᱹᱦᱤᱞ ᱠᱟᱛᱷᱟ ᱩᱭᱦᱟᱹᱨ ᱦᱮᱡ ᱜᱚᱫ ᱟᱹᱫᱤᱧᱟ ᱜᱚ᱾ ᱮᱠᱫᱚᱢ, ᱦᱮᱸ? ᱦᱮᱸ, ᱤᱧ ᱫᱚ ᱩᱭᱦᱟᱹᱨ ᱜᱮ ᱵᱟᱹᱧ ᱩᱭᱦᱟᱹᱨ ᱫᱟᱲᱮᱭᱟᱜ ᱠᱟᱱᱟ᱾ ᱟᱢᱟᱜ ᱚᱱᱟ ᱯᱟᱛᱲᱟ ᱯᱤᱴᱷᱟᱹ ᱞᱮᱠᱟᱱ ᱢᱚᱪᱟ ᱧᱮᱞ ᱛᱮ ᱠᱤ ᱟᱨ ᱯᱟᱹᱦᱤᱞ ᱠᱟᱛᱷᱟ ᱩᱭᱦᱟᱹᱨᱚᱜᱼᱟ? ᱮᱠᱫᱚᱢ᱾ ᱪᱮᱫ ᱮᱢ ᱞᱟᱹᱭ ᱠᱮᱫᱟ? ᱯᱟᱛᱲᱟ ᱯᱤᱴᱷᱟᱹ ᱥᱟᱶ ᱮᱢ ᱛᱩᱞᱩᱡ ᱠᱤᱫᱤᱧᱟ? ᱦᱮᱸ᱾ ᱦᱟᱭ ᱪᱟᱸᱫᱚ, ᱵᱩᱰᱷᱤ ᱵᱤᱫᱟᱹᱞ ᱨᱮ ᱱᱚᱝᱠᱟᱱ ᱠᱟᱛᱷᱟ ᱟᱸᱡᱚᱢ ᱦᱩᱭᱮᱱ ᱛᱤᱧᱟ᱾ ᱢᱟᱥᱮ, ᱤᱧᱤᱧ ᱟᱸᱡᱮᱫ ᱮᱱ ᱞᱮᱠᱟᱢ ᱨᱟᱜ ᱠᱮᱫ ᱫᱚ᱾ ᱟᱦᱟ ᱦᱟ ᱦᱟ, ᱦᱚᱲ ᱠᱚ ᱟᱸᱡᱚᱢᱟ᱾ ᱛᱷᱤᱨᱚᱜ ᱢᱮ, ᱛᱷᱤᱨᱚᱜ ᱢᱮ, ᱮᱠᱫᱚᱢ ᱵᱩᱰᱷᱤᱜ ᱠᱟᱱ ᱨᱮᱦᱚᱸᱢ᱾ ᱛᱷᱤᱨᱚᱜ ᱢᱮ, ᱯᱟᱛᱲᱟ ᱯᱤᱴᱷᱟᱹ ᱫᱚᱠᱚ ᱵᱟᱝ, ᱚᱱᱟ ᱪᱷᱚᱨ ᱯᱤᱴᱷᱟᱹ, ᱪᱷᱚᱨ ᱯᱤᱴᱷᱟᱹ᱾ ᱪᱮᱫ ᱞᱟᱹᱭ ᱥᱟᱱᱟᱭᱮᱫ ᱢᱮᱭᱟ? ᱵᱩᱴᱟᱹ ᱥᱟᱺᱦᱤᱡ ᱞᱟᱹᱭ ᱢᱮ᱾ ᱤ ᱵᱟᱵᱟ, ᱱᱩᱭᱟᱜ ᱨᱟᱹᱜᱤ ᱧᱮᱞᱛᱮ ᱦᱟᱲᱟᱢ ᱵᱤᱫᱟᱹᱞ ᱨᱮᱦᱚᱸ ᱟᱨᱚ ᱵᱚᱛᱚᱨᱤᱧ ᱟᱴᱠᱟᱨ ᱜᱚᱫ ᱠᱮᱫᱟ᱾ ᱮᱭᱟ ᱜᱚ, ᱟᱢ ᱫᱚ ᱪᱷᱚᱨ ᱯᱤᱴᱷᱟᱹ ᱫᱚ ᱮᱱᱛᱮ ᱪᱮᱫᱟᱜ ᱤᱧ ᱢᱮᱛᱟᱢᱟ? ᱮᱠᱫᱚᱢ, ᱦᱮᱸ? ᱯᱟᱴᱟᱵᱤᱸᱫᱷᱟᱹ ᱨᱮ, ᱦᱳᱭ, ᱚᱱᱟ ᱯᱟᱴᱟᱵᱤᱸᱫᱷᱟᱹ ᱨᱮ ᱦᱟᱱᱮ ᱛᱤᱥ ᱪᱚᱝ ᱪᱷᱚᱨ ᱯᱤᱴᱷᱟᱹᱧ ᱪᱟᱴ ᱞᱮᱫᱟ, ᱚᱱᱟᱜᱤᱧ ᱩᱭᱦᱟᱹᱨ ᱜᱚᱫ ᱠᱮᱫᱟ ᱮᱠᱫᱚᱢ᱾ ᱮ ᱜᱚ, ᱦᱮᱸ? ᱟᱢ ᱫᱚ ᱵᱟᱝ, ᱦᱮᱸ᱾ ᱟᱹᱰᱤ ᱱᱟᱯᱟᱭ ᱦᱚᱲ ᱠᱟᱱᱟᱢ ᱜᱚ᱾ ᱦᱳ, ᱦᱳ, ᱦᱳ᱾ ᱡᱟᱦᱟᱸᱧ ᱞᱟᱹᱭᱟ ᱢᱮᱱᱛᱮ, ᱚᱱᱟ ᱯᱟᱴᱟᱵᱤᱸᱫᱷᱟᱹ ᱯᱚᱨᱚᱵᱽ ᱨᱮᱱᱟᱜ ᱠᱟᱛᱷᱟ ᱜᱮᱢ ᱩᱴᱠᱟᱹᱣ ᱜᱚᱫ ᱠᱮᱫᱟ᱾ ᱩᱴᱠᱟᱹᱣ ᱵᱟᱠᱷᱟᱱᱤᱧ, ᱮᱠᱫᱚᱢ᱾ ᱩᱴᱠᱟᱹᱣ ᱜᱮ ᱤᱧ ᱞᱮᱠᱟᱱ ᱜᱟᱹᱠᱷᱩᱲ ᱥᱩᱥᱟᱹᱨᱤᱭᱟᱹ ᱦᱚᱲᱟᱜ ᱠᱟᱹᱢᱤ ᱫᱚ᱾ ᱤᱭᱟᱹ ᱜᱚ, ᱦᱮᱸ? ᱱᱮᱥ ᱫᱚ ᱯᱟᱴᱟᱵᱤᱸᱫᱷᱟᱹ ᱪᱚᱞᱚ ᱥᱮ ᱥᱟᱶ ᱥᱟᱶ ᱞᱟᱝ ᱪᱟᱞᱟᱜᱼᱟ᱾ ᱮᱠᱫᱚᱢ, ᱟᱢᱟᱜ ᱚᱱᱟ ᱦᱟᱛᱟᱝ ᱨᱮᱫᱚ ᱧᱤᱫᱤᱨ ᱠᱚ ᱪᱷᱩᱴᱟᱹᱣ ᱟᱠᱟᱱᱟ ᱥᱮ ᱪᱮᱛᱟ? ᱪᱮᱫᱟᱜ, ᱯᱟᱴᱟᱵᱤᱸᱫᱷᱟᱹ ᱪᱟᱞᱟᱜ ᱫᱚ ᱩᱱᱱᱟᱹᱭ ᱠᱟᱱᱟ ᱥᱮ ᱪᱮᱛᱟ? ᱵᱟᱝ, ᱵᱟᱝ, ᱮᱠᱫᱚᱢ, ᱚᱱᱟ ᱯᱟᱴᱟᱵᱤᱸᱫᱷᱟᱹ ᱪᱟᱞᱟᱣ ᱫᱚ ᱵᱟᱝ ᱜᱟᱱᱚᱜᱼᱟ, ᱱᱚᱝᱠᱟᱱ ᱟᱹᱨᱤ ᱫᱚ ᱦᱟᱯᱲᱟᱢ ᱠᱚᱫᱚ ᱩᱠᱩᱨ ᱵᱟᱠᱚ ᱞᱟᱹᱭ ᱦᱚᱴᱚ ᱟᱠᱟᱫᱟ ᱮᱠᱫᱚᱢ᱾ ᱛᱚᱵᱮ, ᱟᱦᱟ, ᱪᱮᱫ ᱪᱮᱨᱦᱟ ᱜᱚᱲᱚᱢ ᱠᱚᱲᱟ ᱛᱟᱠᱚ ᱪᱮᱫ ᱞᱮᱠᱟ ᱜᱷᱚᱞᱴᱟᱣ ᱟᱛᱮ ᱴᱟᱢᱟᱠ ᱛᱩᱢᱫᱟᱜ ᱠᱚ ᱨᱩᱭᱟ᱾ ᱟᱨ ᱜᱚᱲᱚᱢ ᱠᱩᱲᱤ ᱛᱟᱠᱚ ᱠᱟᱥᱚ ᱠᱚᱞᱥᱟ ᱟᱛᱮ ᱪᱮᱫ ᱞᱮᱠᱟ ᱠᱤᱫᱤᱡ ᱠᱤᱫᱤᱡ ᱠᱚ ᱮᱱᱮᱡᱼᱟ᱾ ᱦᱮᱸ᱾ ᱮ ᱜᱚ, ᱦᱮᱸ᱾ ᱟᱞᱟᱝ ᱦᱚᱸ, ᱦᱮᱸ᱾ ᱫᱷᱟᱨᱮ ᱨᱮ ᱛᱤᱸᱜᱩ ᱠᱟᱛᱮ ᱩᱱᱠᱩ ᱥᱟᱶ ᱞᱤᱠᱤᱫ ᱞᱤᱠᱤᱫ ᱞᱟᱝ ᱦᱤᱞᱟᱹᱜᱼᱟ᱾ ᱦᱮᱸ, ᱮᱠᱫᱚᱢ᱾ ᱯᱮᱨᱮᱡ ᱴᱷᱤᱞᱤ ᱞᱮᱠᱟ ᱨᱟᱹᱥᱠᱟᱹ ᱫᱚ ᱪᱷᱤᱞᱠᱟᱹᱣ ᱜᱚᱫ ᱮᱱ ᱛᱟᱢᱟ᱾ ᱮᱠᱫᱚᱢ᱾ ᱪᱮᱫᱟᱜ ᱮᱱᱛᱮ ᱵᱟᱹᱧ ᱨᱟᱹᱥᱠᱟᱹᱜᱼᱟ ᱜᱚ? ᱦᱮᱸ᱾ ᱮ ᱜᱚ, ᱦᱮᱸ᱾ ᱟᱞᱟᱝ ᱫᱚᱞᱟᱝ ᱥᱮᱱ ᱟᱹᱭᱩᱵᱚᱜᱼᱟ᱾ ᱦᱮᱸ᱾ ᱱᱮᱛᱟᱨ ᱫᱚ ᱵᱟᱝᱢᱟ ᱫᱚᱥᱟᱨ ᱦᱤᱞᱳᱜ ᱜᱮ ᱦᱚᱲ ᱫᱚᱢᱮ ᱠᱚ ᱡᱟᱣᱨᱟᱜ ᱠᱟᱱᱟ ᱜᱚ᱾ ᱦᱮᱸ᱾ ᱚᱱᱟ ᱛᱮᱫᱚ ᱪᱮᱫ ᱪᱤᱠᱟᱹ ᱟᱠᱟᱱ ᱛᱮ? ᱦᱮᱸ? ᱵᱟᱝ, ᱵᱟᱝ, ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱢᱤᱫ ᱧᱤᱫᱟᱹ ᱞᱟᱝ ᱫᱟᱬᱟ ᱵᱟᱲᱟᱭᱟ᱾ ᱪᱷᱮ, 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 ᱞᱟᱡᱟᱣ ᱨᱮᱱᱟᱜ ᱥᱤᱢᱟᱹ ᱫᱚ ᱵᱟᱹᱱᱩᱜᱼᱟ ᱮᱠᱫᱚᱢ᱾ ᱚᱠᱚᱭᱟᱜ ᱫᱩᱧ ᱡᱚᱢ ᱮᱫᱟ ᱥᱮ ᱧᱩᱭᱮᱫᱟ ᱡᱮᱧ ᱞᱟᱡᱟᱣᱟᱭᱟ? ᱚᱦᱚᱢ ᱵᱩᱡᱽ ᱠᱮᱭᱟ, ᱤᱧ ᱫᱚ ᱥᱩᱥᱟᱹᱨᱤᱭᱟᱹ ᱦᱚᱲ᱾ ᱡᱟᱦᱟᱸᱭ ᱠᱚ ᱧᱮᱞ ᱞᱟᱹᱧ ᱠᱷᱟᱱ ᱚᱯᱚᱢᱟᱱ ᱨᱮᱱᱟᱜ ᱮᱠᱫᱚᱢ᱾ ᱥᱩᱥᱟᱹᱨᱤᱭᱟᱹᱢ ᱩᱫᱩᱜᱚᱜ ᱠᱟᱱᱟ᱾ ᱚᱲᱟᱜ ᱵᱟᱢ ᱥᱩᱥᱟᱹᱨ ᱫᱟᱲᱮᱭᱟᱜ ᱠᱟᱱᱟ, ᱩᱱᱤ ᱟᱵᱟᱨ ᱥᱩᱥᱟᱹᱨᱤᱭᱟᱹ᱾ ᱪᱮᱫ? ᱪᱮᱫ ᱮᱢ ᱞᱟᱹᱭ ᱠᱮᱫᱟ? ᱦᱮᱸ? ᱦᱩᱰᱤᱧ ᱦᱩᱰᱤᱧ ᱢᱚᱪᱟ ᱛᱟᱢ, ᱩᱱ ᱢᱟᱨᱟᱝ ᱮᱢ ᱪᱟᱦᱟᱵ ᱜᱚᱫ ᱠᱮᱫᱟ ᱮᱠᱫᱚᱢ᱾ ᱪᱟᱦᱟᱵ ᱵᱟᱠᱷᱟᱱᱤᱧ, ᱪᱟᱦᱟᱵ ᱵᱟᱠᱷᱟᱱᱤᱧ᱾ ᱟᱢᱤᱡ ᱮᱨᱟ ᱯᱟᱴᱟᱵᱤᱸᱫᱟᱹ ᱧᱮᱞ ᱵᱟᱢ ᱤᱫᱤ ᱫᱟᱲᱮᱭᱟᱭ ᱠᱟᱱᱟ, ᱟᱢ ᱟᱵᱟᱨ ᱥᱩᱥᱟᱹᱨᱤᱭᱟᱹᱢ ᱩᱫᱩᱜᱚᱜ ᱠᱟᱱᱟ᱾ ᱦᱮᱸ, ᱥᱩᱥᱟᱹᱨ ᱠᱟᱹᱢᱤ ᱨᱮᱱᱟᱜ ᱫᱚ ᱪᱮᱫ ᱮᱢ ᱵᱩᱡᱷᱟᱹᱣᱟ? ᱦᱮᱸ? ᱮᱠᱫᱚᱢ᱾ ᱪᱮᱫ ᱮᱢ ᱵᱩᱡᱷᱟᱹᱣᱟ? ᱮ ᱜᱳ, ᱦᱮᱸ, ᱦᱮᱸ᱾ ᱱᱩᱱᱟᱹᱜ ᱩᱢᱮᱨ ᱦᱩᱭᱮᱱ ᱨᱮᱦᱚᱸ ᱩᱠᱩᱨ ᱮᱱᱛᱮᱢ ᱵᱩᱡᱷᱟᱹᱣ ᱦᱚᱪᱚ ᱫᱟᱲᱮᱭᱟᱫᱤᱧᱟ ᱜᱳ? ᱦᱮᱸ, ᱟᱢ ᱵᱩᱡᱷᱟᱹᱣ ᱦᱚᱪᱚ ᱤᱧᱟᱹᱜ ᱠᱟᱹᱢᱤ ᱫᱚ ᱵᱟᱝ ᱠᱟᱱᱟ, ᱵᱩᱡᱽ ᱠᱮᱫᱟᱢ? ᱤᱧ ᱫᱚ ᱫᱤᱥᱚᱢ ᱦᱚᱲᱟᱜ ᱠᱟᱛᱷᱟ ᱩᱭᱦᱟᱹᱨ ᱦᱩᱭᱩᱜ ᱛᱤᱧᱟᱹ, ᱩᱱᱠᱩ ᱵᱩᱡᱷᱟᱹᱣ ᱦᱚᱪᱚ ᱦᱩᱭᱩᱜ ᱛᱤᱧᱟᱹ ᱮᱠᱫᱚᱢ᱾ ᱛᱟᱹᱭ ᱜᱮ, ᱟᱢ ᱫᱚ ᱫᱤᱥᱚᱢ ᱦᱚᱲᱟᱜ ᱠᱟᱛᱷᱟ ᱜᱮ ᱩᱭᱦᱟᱹᱨ ᱢᱮ, ᱤᱧ ᱫᱚ ᱯᱟᱴᱟᱵᱤᱸᱫᱟᱹᱧ ᱪᱟᱞᱟᱜ ᱜᱮᱭᱟ᱾ ᱟᱦᱟ, ᱪᱮᱫ ᱪᱮᱨᱦᱟ ᱴᱟᱢᱟᱠ ᱛᱩᱢᱫᱟᱜ, ᱨᱮᱜᱽᱲᱟ, ᱡᱷᱟᱹᱭ, ᱠᱚᱨᱛᱟᱞ ᱥᱟᱰᱮ ᱠᱚ ᱜᱟᱵᱟᱰ ᱜᱩᱵᱩᱰᱚᱜᱼᱟ᱾ ᱛᱷᱤᱨᱚᱜ ᱢᱮ, ᱛᱷᱤᱨᱚᱜ ᱢᱮ, ᱢᱮᱛᱟᱢ ᱠᱟᱱᱟ ᱮᱠᱫᱚᱢ᱾ ᱟᱪᱪᱷᱟ, ᱚᱱᱟ ᱞᱟᱹᱜᱤᱫ 2 ᱜᱷᱚᱱᱴᱟ ᱪᱷᱟᱹᱲᱤᱧ ᱮᱢᱟᱢᱟ᱾ ᱤᱧ ᱫᱚ ᱩᱱ ᱚᱠᱛᱚ ᱡᱟᱦᱟᱱ ᱫᱟᱠᱟ ᱫᱚᱠᱟᱱ ᱠᱚᱨᱮᱧ ᱜᱷᱚᱞᱴᱟᱣ ᱦᱟᱛᱟᱲᱚᱜᱼᱟ᱾ ᱵᱚᱠᱚᱫ ᱵᱚᱠᱚᱫᱚᱜ ᱜᱮᱭᱟᱢ᱾ ᱦᱟᱺᱰᱤ ᱵᱷᱟᱹᱴᱤ ᱥᱮᱫ ᱦᱚᱸᱢ ᱪᱟᱞᱟᱣ ᱫᱟᱲᱮᱭᱟᱜᱼᱟ᱾ ᱮ ᱜᱳ, ᱧᱮᱞ ᱢᱮ, ᱪᱷᱚᱨ ᱯᱤᱴᱷᱟᱹ ᱠᱚᱢ ᱧᱟᱢ ᱠᱷᱟᱱ᱾ ᱟᱦᱟ, ᱛᱷᱤᱨᱚᱜ ᱢᱮ, ᱛᱷᱤᱨᱚᱜ ᱢᱮᱧ ᱢᱮᱛᱟᱢ ᱠᱟᱱᱟ᱾ ᱵᱚᱠᱲᱚ ᱜᱤᱧ ᱟᱴᱠᱟᱨ ᱮᱫᱟ᱾ ᱟᱪᱪᱷᱟ, ᱤᱧ ᱜᱤᱧ ᱦᱤᱥᱟᱹᱵᱟᱢ ᱠᱟᱱᱟ᱾ 2 ᱜᱷᱚᱱᱴᱟ ᱢᱩᱫᱽᱨᱮ ᱛᱟᱞᱟ ᱜᱷᱚᱱᱴᱟ ᱫᱚ ᱦᱟᱺᱰᱤ ᱦᱩᱭᱩᱜ, ᱯᱟᱹᱣᱨᱟᱹ ᱦᱩᱭᱩᱜ, ᱥᱚᱞᱚᱝ ᱡᱚᱝ ᱢᱮ᱾ ᱦᱮᱸ᱾ ᱟᱨ ᱛᱟᱞᱟ ᱜᱷᱚᱱᱴᱟ ᱫᱚ ᱟᱢ ᱠᱩᱥᱤ ᱡᱟᱦᱟᱱᱟᱜ ᱜᱮ᱾ ᱵᱟᱹᱠᱤ 1 ᱜᱷᱚᱱᱴᱟ ᱫᱚ ᱟᱲᱮ ᱞᱟᱛᱟᱨ ᱠᱚᱨᱮ ᱥᱤᱢ ᱯᱚᱥᱟᱲᱟᱝ ᱠᱚᱜ ᱢᱮ᱾ ᱩᱱ ᱛᱮᱜᱮᱢ ᱥᱚᱛᱮ ᱜᱚᱫᱚᱜ ᱛᱟᱞᱟᱝᱟ ᱜᱳ᱾ ᱟᱞᱚ ᱥᱮ ᱜᱳ, ᱟᱞᱚ ᱥᱮ ᱜᱮᱢ ᱩᱭᱦᱟᱹᱨᱟᱹᱧᱟ ᱯᱟᱴᱟᱵᱤᱸᱫᱟᱹ ᱪᱤᱛᱟᱹᱨ ᱫᱚ᱾ ᱛᱷᱟᱨᱟᱢ ᱛᱷᱩᱨᱩᱢ ᱜᱤᱧ ᱟᱴᱠᱟᱨ ᱮᱫᱟ᱾ ᱮᱠᱫᱚᱢ᱾ ᱠᱟᱠᱲᱟ ᱫᱚᱧ ᱰᱚᱵᱚᱜ ᱦᱚᱪᱚ ᱜᱚᱫ ᱟᱠᱟᱫᱮᱭᱟ᱾ ᱛᱟᱨ ᱢᱟᱱᱮ? ᱢᱟᱱᱮ ᱯᱷᱟᱱᱮ ᱫᱚ ᱪᱤᱠᱟᱹᱛᱤᱧ ᱞᱟᱹᱭᱟ ᱜᱳ? ᱤᱧ ᱫᱚ ᱥᱩᱥᱟᱹᱨᱤᱭᱟᱹ ᱠᱟᱱᱛᱮ᱾ ᱢᱟ, ᱢᱮᱱᱠᱷᱟᱱ ᱥᱩᱥᱟᱹᱨᱤᱭᱟᱹ ᱮᱨᱟ ᱠᱟᱱᱟᱢ ᱛᱷᱚ ᱮᱠᱫᱚᱢ᱾ ᱤᱱᱟᱹ ᱛᱮᱜᱮ ᱛᱚᱧ ᱞᱟᱹᱭᱫᱟ, ᱱᱟᱦᱟᱜ ᱫᱚ ᱵᱟᱝᱢᱟ ᱯᱟᱴᱟᱵᱤᱸᱫᱟᱹ ᱨᱮ ᱠᱮᱥᱮᱴ ᱨᱮᱱᱟᱜ ᱱᱟᱦᱟᱜ ᱨᱟᱦᱟ ᱠᱚ ᱛᱟᱞ ᱛᱟᱞᱟᱣ ᱠᱚᱜᱼᱟ᱾ ᱪᱮᱫ ᱪᱮᱨᱦᱟ, ᱮ ᱜᱳ, ᱦᱮᱸ? ᱡᱩᱣᱟᱹᱱ ᱩᱢᱮᱨ ᱞᱮᱠᱟᱢ ᱟᱴᱠᱟᱨ ᱜᱚᱫᱟ ᱜᱳ᱾ ᱪᱷᱤ, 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 ᱚᱱᱟ ᱦᱚᱸ ᱛᱟᱢ ᱨᱟᱦᱟ᱾ ᱤᱧ ᱞᱮᱠᱟᱱ ᱥᱩᱥᱟᱹᱨᱤᱭᱟᱹ ᱚᱱᱠᱟᱱ ᱠᱟᱹᱦᱩ ᱨᱟᱦᱟ ᱫᱚ ᱮᱠᱟᱞ ᱵᱟᱹᱧ ᱠᱩᱥᱤᱭᱟᱜᱼᱟ᱾ ᱟᱨ ᱥᱩᱥᱟᱹᱨᱤᱭᱟᱹ ᱮᱨᱟ ᱦᱤᱥᱟᱹᱵ ᱛᱮ ᱟᱢ ᱦᱚᱸ ᱢᱚᱪᱟ ᱫᱚ ᱜᱚᱪᱮ ᱛᱟᱢ ᱮᱠᱫᱚᱢ᱾ ᱡᱟᱦᱟᱸ ᱜᱮᱢ ᱞᱟᱹᱭ᱾ ᱦᱮᱸ᱾ ᱟᱦᱟ, ᱪᱮᱫ ᱪᱮᱨᱦᱟ ᱯᱟᱱ ᱫᱚᱠᱟᱱ, ᱞᱟᱹᱰᱩ ᱫᱚᱠᱟᱱ, ᱯᱚᱛᱚᱵ ᱫᱚᱠᱟᱱ, ᱜᱟᱫᱟᱞ ᱜᱟᱫᱟᱞ ᱦᱚᱲᱟᱜ ᱪᱚᱦᱮᱞ ᱵᱚᱦᱮᱞ ᱩᱭᱦᱟᱹᱨ ᱞᱮᱠᱷᱟᱱ ᱜᱮ, ᱮ ᱜᱚ, ᱦᱚᱲᱢᱚ ᱥᱟᱱᱟᱢ ᱵᱟᱝ ᱨᱩᱢᱩᱧ ᱨᱩᱢᱩᱧ ᱜᱚᱫᱚᱜᱼᱟ ᱜᱚ᱾ ᱟᱢ ᱫᱚᱢ ᱪᱟᱵᱟ ᱠᱤᱫᱤᱧᱟᱢ, ᱪᱟᱵᱟ ᱠᱤᱫᱤᱧᱟᱢ᱾ ᱛᱩᱲᱤ ᱵᱟᱦᱟ ᱜᱮᱢ ᱵᱮᱜᱮᱫ ᱦᱚᱪᱚ ᱠᱤᱫᱤᱧᱟ᱾ ᱦᱟᱹᱱᱤ ᱥᱟᱶ ᱧᱟᱯᱟᱢ, ᱱᱩᱭ ᱥᱟᱶ ᱧᱟᱯᱟᱢ, ᱧᱟᱯᱟᱢ ᱧᱟᱯᱟᱢ ᱛᱮ ᱯᱟᱹᱦᱤᱞ ᱜᱟᱛᱮ᱾ ᱟᱫᱚ ᱵᱟᱹᱧ ᱥᱟᱦᱟᱣ ᱫᱟᱲᱮᱭᱟᱜ ᱠᱟᱱᱟ, ᱛᱷᱤᱨᱚᱜ ᱢᱮ, ᱛᱷᱤᱨᱚᱜ ᱢᱮᱧ ᱢᱮᱛᱟᱢ ᱠᱟᱱᱟ, ᱮᱠᱫᱚᱢ ᱵᱟᱝ ᱜᱟᱱᱚᱜᱼᱟ᱾ ᱪᱮᱫ ᱵᱟᱝ ᱜᱟᱱᱚᱜᱼᱟ? ᱯᱟᱴᱟᱵᱤᱸᱫᱟᱹ ᱪᱟᱞᱟᱣ ᱫᱚ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱪᱮᱫᱟᱜ ᱥᱮ ᱤᱧ ᱫᱚ ᱥᱩᱥᱟᱹᱨᱤᱭᱟᱹ ᱦᱚᱲ ᱠᱟᱱ ᱫᱩᱧ ᱮᱠᱫᱚᱢ᱾ ᱚᱠᱟ ᱯᱩᱛᱷᱤ ᱨᱮ ᱚᱞ ᱢᱮᱱᱟᱜᱼᱟ ᱡᱮ ᱥᱩᱥᱟᱹᱨᱤᱭᱟᱹ ᱦᱚᱲ ᱫᱚ ᱯᱟᱴᱟᱵᱤᱸᱫᱟᱹ ᱵᱟᱝ ᱠᱚ ᱪᱟᱞᱟᱣ ᱫᱟᱲᱮᱭᱟᱜᱼᱟ? ᱵᱟᱝ, ᱵᱟᱝ, ᱯᱩᱛᱷᱤ ᱨᱮ ᱚᱞ ᱫᱚ ᱵᱟᱹᱱᱩᱜ ᱫᱚ ᱵᱟᱹᱱᱩᱜᱼᱟ᱾ ᱱᱮᱥ ᱫᱚ ᱚᱱᱟ ᱯᱩᱡᱟᱹ ᱪᱷᱩᱴᱤ ᱨᱮ ᱚᱲᱟᱜ ᱪᱟᱞᱟᱣ ᱦᱩᱭᱩᱜᱼᱟ, ᱵᱩᱡᱷᱟᱹᱣ ᱠᱮᱫᱟᱢ? ᱟᱯᱮᱭᱟᱜ ᱚᱱᱟ ᱵᱟᱲᱜᱮᱰᱤ ᱟᱛᱳ? ᱦᱳᱭ, ᱚᱱᱟᱜᱮ ᱤᱧᱟᱹᱜ ᱵᱩᱠᱟᱹ ᱛᱚᱯᱟ ᱴᱷᱟᱶ ᱫᱚ, ᱟᱢᱟᱜ ᱡᱟᱶᱟᱭ ᱚᱲᱟᱜ ᱮᱠᱫᱚᱢ᱾ ᱤᱧ ᱫᱚ ᱵᱟᱹᱧ ᱪᱟᱞᱟᱜᱼᱟ᱾ ᱪᱮᱫᱟᱜ? ᱱᱚᱣᱟ ᱫᱟᱜ ᱡᱟᱹᱯᱩᱫ ᱫᱤᱱ ᱵᱟᱥ ᱜᱟᱹᱰᱤ ᱠᱷᱚᱱ ᱟᱬᱜᱚ ᱠᱟᱛᱮ ᱞᱚᱥᱚᱫ ᱰᱟᱦᱟᱨ ᱛᱮ ᱚᱦᱚᱧ ᱛᱟᱲᱟᱢ ᱠᱮᱭᱟ᱾ ᱥᱟᱹᱵᱟᱹᱥᱚᱜ ᱠᱟᱱᱟᱭ᱾ ᱟᱯᱮ ᱟᱛᱳ ᱫᱚ ᱡᱟᱹᱱᱤᱡ ᱯᱤᱪ ᱥᱚᱲᱚᱠ ᱢᱮᱱᱟᱜ᱾ ᱦᱮᱸ? ᱵᱟᱝ ᱥᱮ ᱛᱟᱦᱮᱸᱭᱮᱱ, ᱤᱧ ᱫᱚ ᱵᱟᱹᱧ ᱪᱟᱞᱟᱜᱼᱟ᱾ ᱩᱱᱟᱹᱜ ᱡᱷᱟᱹᱞ ᱛᱟᱲᱟᱢ, ᱵᱟᱵᱟ᱾ ᱠᱳᱞᱠᱟᱛᱟ ᱨᱮ ᱫᱩᱲᱩᱵ ᱫᱩᱲᱩᱵ ᱛᱮᱜᱮ ᱰᱟᱸᱰᱟ ᱫᱚ ᱧᱩᱨ ᱟᱠᱟᱱ ᱛᱟᱢᱟ᱾ ᱮᱠᱫᱚᱢ᱾ ᱟᱠᱚ ᱟᱛᱳ ᱫᱚ ᱵᱟᱭ ᱩᱭᱦᱟᱹᱨ ᱮᱫᱟ᱾ ᱦᱤᱨᱤ ᱦᱚᱸ ᱚᱦᱚᱢ ᱪᱟᱞᱟᱣ ᱠᱚᱜᱼᱟ᱾ ᱛᱟᱲᱟᱢ ᱛᱤᱸᱜᱤᱫ ᱜᱚᱫᱚᱜ ᱟᱢ ᱮᱠᱫᱚᱢ᱾ ᱦᱮᱸ, ᱱᱮᱛᱟᱨ ᱫᱚ ᱟᱞᱮ ᱚᱱᱛᱮ ᱫᱚᱠᱚ ᱴᱮᱠᱟᱨ ᱟᱠᱟᱫᱟ᱾ ᱦᱩᱭ ᱦᱚᱪᱚ, ᱟᱞᱮ ᱟᱛᱳ ᱛᱮᱦᱚᱸ ᱴᱮᱠᱟᱨ ᱞᱮ ᱤᱫᱤᱭᱟ᱾ ᱮᱠᱫᱚᱢ᱾ ᱮᱱᱛᱮ ᱨᱮᱦᱚᱸ ᱤᱧ ᱫᱚ ᱵᱟᱹᱧ ᱪᱟᱞᱟᱜᱼᱟ᱾ ᱢᱮᱱᱠᱷᱟᱱ ᱪᱮᱫᱟᱜ? ᱤᱭᱟᱹ ᱜᱚ, ᱦᱮᱸ, ᱦᱮᱸ᱾ ᱞᱟᱹᱭᱮᱫ ᱛᱟᱦᱮᱸ ᱤᱧ᱾ ᱦᱮᱸ, ᱞᱟᱹᱭ ᱢᱮ᱾ ᱦᱚᱲᱟᱜ ᱥᱟᱹᱜᱟᱹᱭ ᱠᱚᱧ ᱟᱫ ᱪᱟᱵᱟ ᱟᱠᱟᱫᱟ᱾ ᱚᱱᱟ ᱵᱮᱜᱚᱨ ᱦᱚᱲᱛᱮ ᱨᱚᱲ ᱨᱮ ᱱᱮᱛᱟᱨ ᱫᱚ᱾ ᱦᱮᱸ? ᱪᱷᱤ, ᱪᱷᱤ, ᱪᱷᱤ᱾ ᱥᱩᱥᱟᱹᱨᱤᱭᱟᱹ ᱮᱨᱟ ᱦᱩᱭ ᱠᱟᱛᱮ ᱱᱚᱜᱼᱚ ᱱᱚᱝᱠᱟᱱ ᱠᱟᱛᱷᱟᱢ ᱞᱟᱹᱭ ᱫᱟᱲᱮᱭᱟᱫᱟ? ᱮᱠᱫᱚᱢ᱾ ᱮᱜᱳ, ᱟᱞᱚ ᱥᱮᱢ ᱨᱟᱹᱜᱤᱜᱼᱟ᱾ ᱱᱟᱦᱟᱜ ᱢᱟ ᱥᱩᱥᱟᱹᱨᱤᱭᱟᱹ ᱠᱚᱣᱟᱜ ᱵᱟᱠᱷᱩᱞ ᱨᱮᱜᱮ ᱵᱮᱥᱩᱥᱟᱹᱨ ᱠᱟᱹᱢᱤ᱾ ᱛᱷᱤᱨᱚᱜ ᱢᱮ, ᱛᱷᱤᱨᱚᱜ ᱢᱮ᱾ ᱮᱠᱫᱚᱢ᱾ ᱤᱧ ᱫᱚ ᱩᱱᱠᱩ ᱥᱟᱞᱟᱜ ᱫᱚ ᱟᱞᱚᱢ ᱛᱩᱞᱩᱡᱤᱧᱟ᱾ ᱵᱩᱡᱷᱟᱹᱣ ᱮᱫᱟ? ᱮᱜᱳ, ᱦᱮᱸ᱾ ᱯᱟᱴᱟᱵᱤᱸᱫᱟᱹᱢ ᱤᱫᱤᱧ ᱠᱷᱟᱱ ᱵᱟᱝ, ᱵᱟᱹᱧ ᱛᱩᱞᱩᱡ ᱢᱮᱭᱟ ᱜᱳ᱾ ᱟᱨᱦᱚᱸ ᱯᱟᱴᱟᱵᱤᱸᱫᱟᱹ ᱠᱟᱛᱷᱟ ᱜᱮ᱾ ᱵᱟᱝ ᱜᱟᱱᱚᱜᱼᱟ ᱮᱠᱫᱚᱢ᱾ ᱱᱮᱥ ᱫᱚ ᱟᱹᱛᱩ ᱫᱤᱥᱚᱢ ᱪᱟᱞᱟᱜ ᱦᱩᱭᱩᱜᱼᱟ, ᱵᱩᱡᱷᱟᱹᱣ ᱫᱟᱢ? ᱪᱟᱞᱟᱣ ᱫᱟᱲᱮᱭᱟᱜ ᱟᱹᱧ, ᱛᱚᱵᱮ᱾ ᱛᱚᱵᱮ ᱫᱚ ᱟᱵᱟᱨ ᱪᱮᱫ? ᱮᱠᱫᱚᱢ ᱚᱱᱟ ᱠᱚᱲᱟᱭ ᱠᱩᱲᱤ ᱞᱮᱠᱟ ᱚᱱᱟ ᱛᱚᱵᱮᱢ ᱞᱟᱴᱷᱟᱣᱟᱜ ᱠᱟᱱᱟ ᱮᱠᱫᱚᱢ᱾ ᱥᱟᱹᱨᱤ ᱜᱮ ᱜᱳ, ᱟᱢ ᱫᱚ ᱵᱟᱝ, ᱡᱚᱛᱚ ᱞᱮᱠᱟᱱᱟᱜ ᱠᱟᱹᱢᱤ ᱨᱮ ᱯᱟᱹᱨᱩᱠᱷᱤᱭᱟᱹ ᱠᱟᱱᱟᱢ ᱜᱳ᱾ ᱮᱠᱫᱚᱢ᱾ ᱚᱱᱟ ᱦᱚᱛᱮᱡ ᱛᱮᱜᱮ ᱛᱚ ᱤᱧ ᱫᱚ ᱥᱩᱥᱟᱹᱨᱤᱭᱟᱹ ᱠᱟᱹᱱᱟᱹᱧ᱾ ᱵᱩᱡᱷᱟᱹᱣ ᱠᱤᱫᱟᱹᱧ᱾ ᱟᱯᱮᱭᱟᱜ ᱵᱟᱲᱜᱮ ᱰᱤᱧ ᱪᱟᱞᱟᱣ ᱫᱟᱲᱮᱭᱟᱜᱼᱟ᱾ ᱮ ᱜᱚ, ᱡᱩᱫᱤ ᱯᱟᱴᱟᱵᱤᱸᱫᱟᱹᱢ ᱤᱫᱤᱧᱟ? ᱟᱪᱪᱷᱟ, ᱟᱢ ᱫᱚ ᱯᱚᱨᱚᱵᱽ ᱟᱹᱫᱤᱠᱞᱟᱹ ᱵᱩᱰᱷᱤ ᱠᱟᱱᱟᱢ ᱛᱚ, ᱮᱠᱫᱚᱢ᱾ ᱡᱟᱦᱟᱸ ᱜᱮᱢ ᱞᱟᱹᱭ, ᱱᱮᱥ ᱫᱚ ᱯᱟᱴᱟᱵᱤᱸᱫᱟᱹᱧ ᱪᱟᱞᱟᱜ ᱜᱮᱭᱟ᱾ ᱪᱮᱫᱟᱜ ᱥᱮ ᱦᱩᱰᱤᱧ ᱵᱟᱹᱵᱩ ᱞᱟᱹᱜᱤᱫ ᱵᱟᱹᱦᱩ ᱯᱤᱪᱷᱟᱹ ᱦᱩᱭᱩᱜᱼᱟ᱾ ᱮᱠᱫᱚᱢ᱾ ᱵᱟᱹᱵᱩ ᱮᱸᱜᱟᱛ, ᱱᱟᱯᱟᱭ ᱠᱟᱛᱷᱟᱢ ᱞᱟᱹᱭ ᱠᱮᱫᱟ ᱛᱚ᱾ ᱢᱟᱥᱮ, ᱱᱚᱣᱟ ᱫᱚ ᱤᱧ ᱫᱚ ᱩᱭᱦᱟᱹᱨ ᱜᱮ ᱵᱟᱹᱧ ᱩᱭᱦᱟᱹᱨ ᱵᱟᱲᱟ ᱟᱠᱟᱫᱟ ᱮᱠᱫᱚᱢ᱾ ᱵᱟᱹᱵᱩ ᱚᱯᱷᱤᱥ ᱨᱮ ᱪᱟᱹᱠᱨᱤ ᱠᱟᱱᱟ᱾ ᱦᱮᱸ᱾ ᱱᱟᱦᱟᱜ ᱨᱮᱱᱟᱜ ᱦᱚᱭ ᱦᱤᱸᱥᱤᱫ ᱠᱚᱫᱚ ᱮᱠᱟᱞ ᱵᱟᱝ ᱵᱷᱟᱜᱮᱭᱟ᱾ ᱯᱟᱞᱮᱱ ᱡᱟᱦᱟᱸᱭ ᱥᱟᱶ, ᱵᱟᱝ, ᱵᱟᱝ, ᱦᱩᱰᱤᱧ ᱵᱟᱹᱵᱩ ᱞᱟᱹᱜᱤᱫ ᱵᱟᱹᱦᱩ ᱫᱚ ᱯᱤᱪᱷᱟᱹ ᱛᱮᱜᱮ ᱦᱩᱭᱩᱜᱼᱟ᱾ ᱥᱟᱹᱨᱤ ᱜᱮ ᱜᱚ, ᱮᱠᱫᱚᱢ᱾ ᱵᱩᱰᱷᱤ ᱵᱤᱫᱟᱹᱞ ᱨᱮ ᱟᱢᱟᱜ ᱚᱱᱟ ᱯᱚᱠᱚᱜ ᱢᱚᱪᱟ ᱠᱷᱚᱱ ᱥᱩᱥᱟᱹᱨ ᱠᱟᱹᱢᱤ ᱨᱮᱱᱟᱜ ᱠᱟᱛᱷᱟᱢ ᱟᱸᱡᱚᱢ ᱟᱹᱫᱤᱧᱟ, ᱮᱠᱫᱚᱢ᱾ ᱮ ᱜᱚ, ᱤᱱᱟᱹ ᱛᱮᱜᱮ ᱛᱚᱧ ᱞᱟᱹᱭᱫᱟ, ᱱᱮᱥ ᱫᱚ ᱤᱫᱤᱧ ᱢᱮ ᱵᱟᱹᱵᱩ ᱟᱯᱟᱛ, ᱯᱟᱴᱟᱵᱤᱸᱫᱟᱹ ᱧᱮᱞ᱾